ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱛᱮᱦᱮᱧ ᱦᱚᱸ ᱫᱮᱥ ᱫᱤᱥᱚᱢ ᱨᱮᱭᱟᱜ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱤᱧ ᱥᱮᱴᱮᱨ ᱮᱱᱟ, ᱤᱧ ᱫᱚ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱ ᱫᱚ ᱠᱟᱱᱟ, ᱟᱢᱮᱨᱤᱠᱟ ᱫᱚ ᱵᱷᱟᱨᱚᱛ 100 ᱵᱷᱮᱱᱴᱤᱞᱮᱴᱟᱨ ᱮ ᱮᱢᱟᱭᱟ᱾ ᱢᱟᱨᱟᱝ ᱢᱚᱱᱛᱨᱤ ᱫᱚ ᱟᱛᱢᱚᱱᱤᱨᱵᱷᱚᱨ ᱵᱷᱟᱨᱚᱛ ᱛᱮᱭᱟᱨ ᱞᱟᱹᱜᱤᱫ ᱮ ᱫᱩᱫᱮᱞᱟ ᱠᱮᱫᱟ᱾ ᱫᱤᱥᱚᱢ ᱨᱮ ᱪᱟᱢᱠᱮᱭᱮᱱᱟ ᱠᱚ ᱟᱵᱟᱫ ᱩᱡᱟᱹᱲ ᱥᱚᱥᱨᱚᱡ᱾ ᱟᱢᱮᱨᱤᱠᱟ ᱫᱚ ᱯᱳᱭᱞᱳ ᱠᱷᱮᱯ ᱨᱮ ᱵᱷᱟᱨᱚᱛ ᱞᱟᱹᱜᱤᱫ ᱠᱳᱨᱳᱱᱟ ᱟᱡᱟᱨ ᱢᱳᱠᱟᱵᱤᱞᱟᱭ ᱨᱮ 100 ᱵᱷᱮᱱᱴᱤᱞᱮᱴᱟᱨ ᱮ ᱵᱷᱮᱡᱟᱭᱟ᱾ ᱟᱢᱮᱨᱤᱠᱟᱱ ᱨᱟᱥᱴᱨᱚᱯᱚᱛᱤ ᱰᱳᱱᱟᱞᱰ ᱴᱨᱟᱢᱯ ᱫᱚ ᱵᱷᱟᱨᱚᱛ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶ ᱨᱚᱯᱚᱲ ᱚᱠᱛᱮᱭ ᱢᱮᱱ ᱟᱠᱟᱫᱟ, ᱵᱷᱟᱨᱚᱛ ᱜᱚᱲᱚ ᱥᱚᱯᱚᱦᱚᱫ ᱞᱟᱹᱜᱤᱫ ᱛᱮ 100 ᱵᱷᱮᱱᱴᱤᱞᱮᱴᱟᱨ ᱵᱷᱮᱡᱟ ᱞᱟᱹᱜᱤᱫ ᱟᱢᱮᱨᱤᱠᱟ ᱫᱚᱭ ᱥᱟᱯᱲᱟᱣ ᱟᱠᱟᱱᱟ᱾ ᱦᱳᱣᱟᱭᱤᱴ ᱦᱟᱣᱩᱥ ᱯᱟᱦᱴᱟ ᱠᱷᱚᱱ ᱞᱟᱹᱭ ᱦᱩᱭ ᱟᱠᱟᱱᱟ, ᱯᱟᱨᱚᱢᱮᱱ ᱵᱟᱞᱮ ᱢᱟᱦᱟ ᱦᱤᱞᱳᱜ ᱰᱳᱱᱟᱞᱰ ᱴᱨᱟᱢᱯ ᱫᱚ ᱢᱟᱱᱚᱛᱟᱱ ᱢᱳᱫᱤ ᱥᱟᱶ ᱜᱟᱯᱟᱞᱢᱟᱨᱟᱣ ᱟᱠᱟᱫᱟᱭ᱾ ᱚᱱᱟ ᱥᱟᱶ ᱥᱟᱶᱛᱮ ᱵᱟᱱᱟᱨ ᱞᱤᱰᱟᱨ ᱜᱮ G7 ᱫᱤᱥᱚᱢ ᱠᱚ ᱨᱮᱭᱟᱜ ᱪᱩᱲᱟᱹᱣᱱᱟ ᱡᱚᱢᱮᱞᱟᱭ ᱥᱟᱶᱛᱮ ᱠᱳᱵᱷᱤᱰ-19 ᱢᱳᱠᱟᱵᱤᱞᱟ ᱨᱮ ᱟᱯᱱᱟᱨᱟᱜ ᱨᱩᱠᱷᱤᱭᱟᱹ ᱵᱤᱥᱚᱭ ᱛᱮᱠᱤᱱ ᱨᱚᱯᱚᱲ ᱟᱠᱟᱱᱟ᱾ ᱫᱤᱥᱚᱢ ᱨᱮᱱ ᱵᱤᱨᱤᱫ ᱵᱟᱹᱱᱤᱡᱽ ᱢᱟᱦᱟᱞ ᱠᱚ ᱟᱯᱱᱟᱨ ᱛᱮ ᱛᱤᱸᱜᱩ ᱠᱮᱴᱮᱡ ᱞᱟᱹᱜᱤᱫ ᱮ ᱠᱤᱨᱤᱭᱟᱹ ᱟᱛᱟᱝ ᱮ ᱢᱮᱛᱟᱫ ᱠᱚᱣᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱥᱟᱶ ᱥᱟᱶᱛᱮ ᱱᱚᱣᱟ ᱠᱟᱹᱢᱤ ᱦᱚᱨᱟ ᱨᱮ ᱯᱩᱸᱡᱤ ᱠᱚ ᱞᱟᱲᱪᱟᱲᱮᱫ ᱠᱟᱱ ᱥᱟᱱᱟᱢ ᱥᱤᱞᱯᱚᱯᱚᱛᱤ ᱠᱚ ᱞᱟᱦᱟ ᱦᱤᱡᱩᱜ ᱨᱮᱭᱟᱜ ᱮ ᱫᱩ ᱫᱮᱞᱟᱣᱟᱫ ᱠᱚᱣᱟ᱾ ᱵᱚᱱᱤᱠ ᱥᱚᱵᱷᱟ ᱠᱚᱱᱯᱷᱮᱰᱟᱨᱮᱥᱚᱱ ᱚᱯᱷ ᱤᱱᱰᱤᱭᱟᱱ ᱤᱱᱰᱟᱥᱴᱨᱤᱡ ᱟᱜ ᱥᱮᱨᱢᱟᱠᱤᱭᱟᱹ ᱡᱚᱢᱮᱞᱟᱭ ᱨᱮ ᱢᱳᱫᱤᱭ ᱞᱟᱹᱭ ᱠᱟᱫᱟ, ᱤᱧᱟᱹᱜ ᱯᱟᱹᱛᱭᱟᱹᱣ ᱫᱤᱥᱚᱢ ᱡᱟᱠᱟᱛ ᱠᱟᱹᱣᱰᱤ ᱟᱹᱨᱤ ᱨᱮ ᱛᱚᱨᱟᱣ ᱮ ᱟᱹᱜᱩᱭᱟ᱾ ᱞᱟᱹᱭ ᱜᱟᱱᱚᱜᱼᱟ, ᱞᱟᱫᱟᱠᱷ ᱥᱤᱢᱟᱹ ᱟᱲᱮ ᱨᱮ ᱪᱤᱱ ᱥᱟᱶᱛᱮ ᱵᱷᱟᱨᱚᱛᱟᱜ ᱮᱯᱮᱨᱦᱮᱸᱰᱮᱡ ᱛᱟᱞᱟ ᱛᱮᱜᱮ ᱪᱤᱱ ᱮ ᱫᱷᱟᱠᱞᱟᱣ ᱞᱟᱹᱜᱤᱫᱚᱜ ᱠᱟᱱᱟ ᱵᱷᱟᱨᱚᱛ ᱫᱚ᱾ ᱢᱚᱪᱟᱛᱮ ᱪᱤᱱᱟᱜ ᱠᱟᱛᱷᱟ ᱵᱟᱭ ᱞᱟᱹᱭ ᱥᱚᱫᱚᱨᱮᱫ ᱨᱮᱦᱚᱸ, ᱵᱷᱟᱨᱚᱛ ᱥᱚᱨᱠᱟᱨᱟᱜ ᱢᱤᱫᱴᱟᱝ ᱛᱟᱭᱚᱢ ᱟᱨ ᱢᱤᱫᱴᱟᱝ ᱜᱚᱴᱟᱞ ᱠᱟᱛᱷᱟ ᱛᱮ ᱵᱟᱲᱟᱭ ᱧᱟᱢᱚᱜ ᱠᱟᱱᱟ, ᱪᱤᱱ ᱪᱮᱛᱟᱱ ᱵᱷᱚᱨᱥᱟ ᱠᱚᱢᱟᱣ ᱞᱟᱹᱜᱤᱫ ᱛᱮ ᱮᱠᱨᱟᱲᱚᱜ ᱠᱟᱱᱟᱭ ᱢᱳᱫᱤ ᱥᱚᱨᱠᱟᱨ᱾ ᱢᱟᱨᱟᱝ ᱢᱚᱱᱛᱨᱤᱭ ᱞᱟᱹᱭ ᱠᱟᱫᱟ, ᱱᱤᱭᱟᱹ ᱫᱷᱟᱣᱟᱜ ᱯᱟᱹᱣᱲᱤ ᱫᱚ made in India R made for world. Bharat ᱟᱯᱱᱟᱨ ᱛᱮ ᱛᱤᱸᱜᱩ ᱠᱮᱴᱮᱡᱚᱜ ᱞᱟᱹᱜᱤᱫ ᱛᱮ ᱢᱚᱬᱮ ᱜᱚᱴᱟᱝ ᱢᱟᱱᱛᱟᱨ ᱮ ᱜᱟᱵᱟᱱ ᱟᱠᱟᱫᱟ᱾ ᱯᱳᱭᱞᱳ ᱫᱚ ᱡᱚᱥ, ᱫᱚᱥᱟᱨ ᱫᱚ ᱥᱮᱱᱮᱞᱮᱫ, ᱛᱮᱥᱟᱨ ᱯᱚᱨᱤᱠᱟᱴᱷᱟᱢᱳ, ᱯᱩᱱᱟᱜ ᱯᱩᱸᱡᱤ ᱞᱟᱲᱪᱟᱲ ᱟᱨ ᱟᱨᱡᱚᱱ ᱞᱮᱠᱟᱱ ᱯᱟᱱᱛᱷᱟ ᱠᱚ᱾ ᱚᱠᱚᱭ ᱜᱩᱨᱩ ᱩᱨᱟᱹᱞ ᱛᱮ ᱞᱩᱜᱩᱵᱩᱨᱩ ᱜᱷᱟᱱᱴᱟ ᱵᱟᱲᱮ ᱯᱩᱠᱷᱩ ᱫᱚᱠᱚ ᱟᱬᱜᱚ ᱞᱮᱱᱟ ᱦᱟᱭ ᱨᱮ ᱦᱟᱭ, ᱜᱷᱟᱱᱴᱟ ᱵᱟᱲᱮ ᱯᱟᱠᱟᱲᱮ ᱠᱚ ᱰᱤᱝ ᱰᱟᱵᱩᱨ ᱠᱮᱫ᱾ ᱚᱠᱟ ᱞᱮᱠᱟᱱ ᱢᱩᱦᱤᱢ ᱚᱠᱛᱚ ᱨᱮ ᱪᱚᱝ ᱟᱵᱚᱨᱮᱱ ᱦᱟᱯᱲᱟᱢ ᱠᱚ ᱱᱚᱝᱠᱟ ᱚᱬᱦᱮ ᱛᱟᱞᱟᱛᱮ ᱟᱠᱚᱣᱟᱜ ᱫᱩᱠ ᱦᱚᱢᱚᱨ ᱠᱚ ᱥᱚᱫᱚᱨ ᱞᱮᱫᱟ, ᱚᱠᱚᱭ ᱵᱟᱲᱟᱭ? ᱦᱮᱸ, ᱛᱚᱵᱮ ᱚᱱᱟ ᱫᱚ ᱥᱮᱫᱟᱭ ᱦᱟᱯᱲᱟᱢ ᱠᱚᱣᱟᱜ ᱥᱮᱨᱮᱧ ᱠᱟᱛᱷᱟ᱾ ᱛᱚᱵᱮ ᱚᱱᱟ ᱠᱚ ᱠᱤ ᱟᱵᱚᱣᱟᱜ ᱢᱮᱫ ᱥᱟᱢᱟᱝ ᱨᱮ ᱥᱟᱹᱨᱤ ᱪᱤᱛᱟᱹᱨ ᱮ ᱡᱷᱟᱞᱠᱟᱣ ᱟᱵᱚᱱᱟ? ᱫᱷᱟᱹᱨᱛᱤ ᱡᱟᱠᱟᱛ ᱦᱚᱲ ᱱᱤᱭᱟᱹ ᱚᱠᱛᱚ ᱨᱮ ᱢᱤᱫᱴᱟᱝ ᱢᱩᱦᱤᱢ ᱚᱠᱛᱮ ᱠᱷᱚᱱ ᱟᱹᱣᱨᱤ ᱠᱚ ᱥᱟᱶᱨᱟᱜᱼᱟ, ᱟᱹᱣᱨᱤ ᱠᱚ ᱛᱤᱸᱜᱩ ᱠᱮᱴᱮᱡᱚᱜᱼᱟ᱾ ᱟᱨᱦᱚᱸ ᱛᱟᱦᱚᱞᱮ ᱢᱩᱦᱤᱢ ᱫᱟᱨᱟᱭ ᱠᱟᱱᱟ? ᱯᱟᱞᱮ ᱠᱷᱟᱱ ᱚᱠᱟ ᱞᱮᱠᱟᱱ ᱢᱩᱦᱤᱢ ᱨᱮᱭᱟᱜ ᱠᱟᱛᱷᱟ ᱥᱟᱱᱟᱢ ᱠᱚᱜᱮ ᱵᱚᱱ ᱵᱩᱡᱷᱟᱹᱣ ᱫᱟᱲᱮᱭᱟᱜ ᱠᱟᱱᱟ᱾ ᱫᱷᱟᱹᱨᱛᱤ ᱡᱟᱠᱟᱛ ᱢᱟᱱᱣᱟ ᱩᱡᱟᱹᱲ ᱵᱷᱟᱭᱨᱟᱥ ᱠᱳᱨᱳᱱᱟ ᱠᱷᱟᱹᱛᱤᱨ ᱡᱮᱞᱮᱠᱟ ᱫᱮᱥ ᱫᱤᱥᱚᱢ ᱡᱟᱠᱟᱛ ᱵᱚᱛᱚᱨ ᱛᱮ ᱪᱩᱢᱩᱞ ᱪᱩᱢᱩᱞ, ᱞᱟᱠᱷ ᱞᱟᱠᱷ ᱢᱟᱹᱱᱢᱤ ᱡᱤᱣᱤ ᱪᱟᱞᱟᱜ ᱠᱟᱱ ᱛᱟᱠᱚᱣᱟ, ᱚᱱᱠᱟᱜᱮ ᱵᱷᱟᱨᱚᱛ ᱫᱤᱥᱚᱢ ᱨᱮᱦᱚᱸ ᱪᱟᱥ ᱟᱵᱟᱫ ᱩᱡᱟᱹᱲ ᱯᱩᱦᱩ ᱠᱚ ᱪᱟᱢᱠᱮ ᱟᱠᱟᱱᱟ᱾ ᱫᱟᱸᱥᱟᱭ ᱫᱟᱬᱟᱱ ᱚᱠᱛᱮ ᱨᱮᱱ ᱯᱩᱦᱩ ᱠᱟᱱᱟ ᱠᱚ ᱥᱮ ᱵᱟᱝ, ᱚᱱᱟ ᱫᱚ ᱛᱟᱭᱚᱢ ᱛᱮ ᱵᱟᱲᱟᱭᱚᱜᱼᱟ᱾ ᱛᱚᱵᱮ ᱱᱚᱣᱟ ᱫᱚ ᱵᱟᱲᱟᱭ ᱠᱟᱱᱟ, ᱢᱤᱫ ᱥᱟᱶᱛᱮ ᱫᱚᱢᱮᱞ ᱫᱚᱢᱮᱞ ᱞᱟᱠᱷ ᱞᱟᱠᱷ ᱚᱜᱩᱱᱛᱤ ᱯᱩᱦᱩ 1 ᱜᱷᱚᱱᱴᱟ ᱛᱮ 100 ᱵᱤᱜᱷᱟᱹ ᱨᱮᱭᱟᱜ ᱪᱟᱥ ᱟᱵᱟᱫ ᱠᱚ ᱠᱷᱤᱛᱤᱵᱤᱛᱤ ᱪᱟᱵᱟ ᱫᱟᱲᱮᱭᱟᱜᱼᱟ᱾ ᱱᱤᱭᱟᱹ ᱚᱠᱛᱮ ᱩᱱᱠᱩ ᱫᱚ ᱪᱷᱚᱛᱛᱤᱥᱜᱚᱲ ᱯᱚᱱᱚᱛ ᱥᱩᱨ ᱨᱮ ᱢᱮᱱᱟᱜ ᱠᱚᱣᱟ, ᱡᱷᱟᱲᱠᱷᱚᱸᱰ ᱩᱲᱤᱥᱥᱟ ᱥᱤᱢᱟᱹ ᱟᱲᱮ ᱠᱷᱚᱱ 200-300 ᱠᱤᱞᱳᱢᱤᱴᱟᱨ ᱥᱟᱺᱜᱤᱧ ᱨᱮ᱾ ᱡᱷᱟᱲᱠᱷᱚᱸᱰ ᱨᱮᱱ ᱪᱟᱥ ᱰᱤᱯᱟᱨᱴ ᱥᱩᱛᱨᱮᱛ ᱟᱵᱩ ᱵᱚᱠᱠᱚᱨ ᱥᱤᱫᱫᱤᱠᱤ ᱞᱟᱹᱭ ᱠᱟᱫᱟᱭ, ᱡᱷᱟᱲᱠᱷᱚᱸᱰ ᱨᱮᱭᱟᱜ ᱡᱷᱚᱛᱚᱢ ᱡᱮᱞᱟ ᱨᱮᱜᱮ ᱥᱚᱛᱚᱨ ᱡᱟᱹᱨᱤ ᱟᱠᱟᱱᱟ᱾ ᱪᱷᱚᱛᱛᱤᱥᱜᱚᱲ, ᱵᱤᱦᱟᱨ, ᱩᱛᱛᱚᱨ ᱯᱨᱚᱫᱮᱥ ᱟᱨ ᱢᱚᱫᱽᱫᱷᱚ ᱯᱨᱚᱫᱮᱥ ᱥᱤᱢᱟᱹ ᱟᱲᱮ ᱨᱮ ᱡᱮᱞᱟ ᱠᱚ ᱠᱚᱰᱨᱟ ᱥᱚᱛᱚᱨ ᱛᱟᱦᱮᱱ ᱞᱟᱹᱭ ᱦᱩᱭ ᱟᱠᱟᱱᱟ᱾ ᱱᱚᱛᱮ ᱯᱚᱪᱷᱤᱢ ᱵᱟᱝᱞᱟ ᱨᱮᱭᱟᱜ ᱡᱷᱟᱲᱜᱨᱟᱢ ᱡᱮᱞᱟ ᱡᱳᱲᱟᱥᱟᱞ ᱟᱛᱳ ᱨᱮ ᱟᱨ ᱵᱟᱝ ᱵᱟᱸᱠᱩᱲᱟ ᱡᱮᱞᱟ ᱵᱤᱥᱱᱩᱯᱩᱨ ᱨᱮ ᱩᱱᱠᱩ ᱟᱵᱟᱫ ᱩᱡᱟᱹᱲ ᱥᱚᱥᱚᱨᱚᱡ ᱠᱚ ᱪᱟᱢᱠᱮ ᱠᱟᱱᱟ ᱢᱮᱱᱛᱮ ᱚᱱᱟ ᱮᱞᱟᱠᱟ ᱨᱮᱱ ᱦᱚᱲ ᱠᱚ ᱫᱟᱹᱵᱤ ᱟᱠᱟᱫᱟ᱾ ᱡᱷᱟᱲᱜᱨᱟᱢ ᱡᱮᱞᱟ ᱡᱳᱲᱟᱥᱟᱞ ᱟᱛᱳ ᱨᱮᱱ ᱦᱚᱲ ᱠᱚ ᱞᱟᱹᱞᱤᱥ ᱟᱠᱟᱫᱟ, ᱟᱹᱰᱤ ᱟᱭᱢᱟ ᱟᱵᱟᱫ ᱜᱮ ᱩᱱᱠᱩ ᱥᱚᱥᱚᱨᱚᱡ ᱫᱚᱠᱚ ᱠᱷᱚᱛᱤ ᱟᱠᱟᱫᱟ᱾ ᱱᱚᱛᱮ ᱵᱟᱸᱠᱩᱲᱟ ᱩᱛᱛᱚᱨ ᱱᱟᱠᱷᱟ ᱵᱤᱨ ᱰᱤᱯᱟᱨᱴ ᱨᱮᱱ DFO JV ᱵᱷᱟᱥᱠᱚᱨ ᱮ ᱞᱟᱹᱭ ᱟᱠᱟᱫᱟ, ᱵᱤᱥᱱᱩᱯᱩᱨ ᱨᱮᱱ ᱥᱚᱥᱚᱨᱚᱡ ᱠᱚᱫᱚ ᱥᱚᱥᱚᱨᱚᱡ ᱠᱟᱱ ᱨᱮᱦᱚᱸ ᱠᱚ ᱩᱛᱛᱚᱨ ᱟᱨ ᱩᱛᱛᱚᱨ ᱯᱚᱪᱷᱤᱢ ᱵᱷᱟᱨᱚᱛ ᱨᱮ ᱡᱟᱦᱟᱸᱭ ᱥᱚᱥᱚᱨᱚᱡ ᱠᱚ ᱪᱟᱢᱠᱮ ᱟᱠᱟᱱᱟ, ᱩᱱᱠᱩ ᱥᱟᱶᱛᱮ ᱱᱩᱠᱩᱣᱟᱜ ᱢᱤᱞ ᱫᱚ ᱵᱟᱹᱱᱩᱜᱼᱟ᱾ ᱯᱟᱨᱚᱢᱮᱱ 2-3 ᱫᱤᱱ ᱢᱟᱲᱟᱝ ᱥᱳᱥᱟᱞ ᱢᱤᱰᱤᱭᱟ ᱨᱮ ᱵᱷᱟᱭᱨᱟᱞ ᱞᱮᱱ ᱢᱤᱫ ᱵᱷᱤᱰᱤᱭᱳ ᱨᱮ ᱧᱮᱞ ᱞᱮᱱᱟ, ᱥᱴᱮᱥᱚᱱ ᱨᱮ ᱢᱤᱫ ᱦᱩᱰᱤᱧ ᱦᱩᱰᱤᱧ ᱜᱤᱫᱟᱹᱨ ᱟᱡ ᱟᱭᱳᱣᱟᱜ ᱜᱚᱡ ᱦᱚᱲᱢᱚ ᱥᱟᱹᱲᱤ ᱟᱧᱪᱟᱨ ᱚᱨ ᱨᱮᱭᱟᱜ ᱪᱤᱛᱟᱹᱨ᱾ ᱢᱤᱫ ᱫᱷᱟᱣ ᱟᱭᱳ ᱯᱟᱞᱮᱱ ᱡᱟᱹᱯᱤᱫ ᱠᱷᱚᱱᱟᱜ ᱮ ᱵᱮᱨᱮᱫ᱾ ᱞᱚᱠᱰᱟᱣᱩᱱ ᱚᱠᱛᱮ ᱫᱟᱬᱟᱱ ᱱᱟᱞᱦᱟ ᱡᱚᱝ ᱦᱚᱲ ᱠᱚ ᱨᱩᱣᱟᱹᱲ ᱠᱟᱱ ᱨᱮᱭᱟᱜ ᱪᱤᱛᱟᱹᱨ ᱥᱟᱶᱛᱮ ᱱᱚᱣᱟ ᱪᱤᱛᱟᱹᱨ ᱦᱚᱸ ᱡᱷᱟᱞᱠᱟᱣ ᱨᱟᱠᱟᱵ ᱞᱮᱱᱟ ᱢᱩᱡᱚᱯᱯᱷᱚᱨᱯᱩᱨ ᱨᱮᱞ ᱥᱴᱮᱥᱚᱱ ᱨᱮ᱾ ᱯᱷᱤᱞᱢ ᱥᱴᱟᱨ ᱥᱟᱦᱨᱩᱠᱷ ᱠᱷᱟᱱᱟᱜ ᱢᱤᱨ ᱯᱷᱟᱣᱩᱱᱰᱮᱥᱚᱱ ᱧᱩᱛᱩᱢᱟᱱᱟᱜ ᱥᱮᱪᱪᱷᱟᱥᱮᱵᱤ ᱥᱚᱝᱜᱚᱴᱷᱚᱱ ᱛᱩᱨᱟᱹᱛ ᱩᱱᱤ ᱜᱤᱫᱟᱹᱨ ᱩᱫᱽᱫᱷᱟᱹᱨ ᱠᱟᱛᱮ ᱟᱡ ᱨᱮᱱ ᱦᱟᱲᱟᱢᱵᱟ ᱵᱟᱵᱟ ᱟᱭᱳ ᱴᱷᱮᱱ ᱠᱚ ᱪᱟᱞ ᱟᱠᱟᱫᱮᱭᱟ᱾ ᱛᱚᱵᱮ ᱚᱱᱟ ᱜᱟᱶᱛᱟ ᱮᱠᱷᱮᱱ ᱩᱱᱠᱤᱱᱟᱜ ᱛᱤᱨᱮ ᱪᱟᱞ ᱥᱩᱢᱩᱝ ᱫᱚ ᱵᱟᱝ, ᱩᱱᱤᱭᱟᱜ ᱡᱚᱢ ᱧᱩ, ᱦᱚᱨᱚᱜ, ᱚᱞᱚᱜ ᱯᱟᱲᱦᱟᱣ ᱥᱟᱱᱟᱢ ᱞᱮᱠᱟᱱ ᱫᱟᱭᱤᱛᱛᱚ ᱜᱮ ᱟᱡ ᱮ ᱦᱟᱛᱟᱣᱟ ᱢᱮᱱᱛᱮᱭ ᱞᱟᱹᱭ ᱠᱟᱫᱟ ᱥᱟᱦᱨᱩᱠᱷ ᱠᱷᱟᱱ ᱫᱚ᱾ ᱩᱱᱤ ᱫᱚ ᱱᱚᱣᱟ ᱦᱚᱸᱭ ᱞᱟᱹᱭ ᱠᱟᱫᱟ, ᱟᱯᱮ ᱥᱟᱱᱟᱢ ᱠᱚᱧ ᱥᱟᱨᱦᱟᱣᱮᱫ ᱯᱮᱭᱟ, ᱡᱟᱦᱟᱸᱭ ᱠᱚ ᱱᱩᱭ ᱮᱸᱜᱟᱛ ᱴᱩᱣᱟᱹᱨ ᱦᱩᱰᱤᱧ ᱜᱤᱫᱟᱹᱨ ᱯᱟᱸᱡᱟ ᱩᱰᱩᱝ ᱨᱮ ᱟᱞᱮ ᱥᱚᱦᱚᱫ ᱯᱮ ᱮᱢ ᱟᱠᱟᱫ ᱞᱮᱭᱟ᱾ ᱞᱟᱹᱭ ᱛᱚᱨᱟ ᱞᱟᱹᱠᱛᱤ ᱫᱚ ᱱᱚᱣᱟ ᱠᱟᱱᱟ, ᱟᱹᱰᱤ ᱦᱩᱰᱤᱧ ᱦᱩᱰᱤᱧ ᱩᱢᱮᱨ ᱨᱮ ᱥᱟᱦᱨᱩᱠᱷ ᱫᱚ ᱚᱱᱠᱟ ᱜᱮ ᱮᱸᱜᱟᱛ ᱴᱩᱣᱟᱹᱨ ᱮ ᱛᱟᱦᱮᱸ ᱠᱟᱱᱟ᱾ ᱫᱷᱟᱹᱨᱛᱤ ᱨᱮ ᱵᱟᱹᱲᱛᱤ ᱪᱟᱞᱟᱜ ᱠᱟᱱ ᱠᱳᱨᱳᱱᱟ ᱟᱡᱟᱨ ᱥᱟᱶ ᱥᱟᱶᱛᱮ ᱛᱟᱞ ᱢᱤᱞᱟᱹᱣ ᱠᱟᱛᱮᱫ ᱜᱮ ᱫᱮᱥ ᱫᱤᱥᱚᱢ ᱨᱮᱦᱚᱸ ᱟᱡᱟᱨ ᱪᱷᱟᱲᱟᱣ ᱪᱟᱞᱟᱜ ᱠᱟᱱᱟ᱾ ᱱᱮ ᱦᱟᱹᱵᱤᱡ ᱛᱮ ᱫᱷᱟᱹᱨᱛᱤ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ 66,06,402 ᱡᱚᱱᱟ, ᱜᱚᱡ ᱟᱠᱟᱱᱟ ᱠᱚ 3,88,555 ᱦᱚᱲ᱾ 2-3 ᱢᱟᱦᱟ ᱢᱟᱲᱟᱝ 10 ᱟᱱᱟᱜ ᱴᱷᱟᱶ ᱨᱮ ᱛᱟᱦᱮᱸ ᱠᱟᱱ ᱵᱷᱟᱨᱚᱛ ᱦᱚᱸ 7 ᱟᱱᱟᱜ ᱴᱷᱟᱶ ᱨᱮ ᱥᱮᱴᱮᱨ ᱜᱚᱫ ᱟᱠᱟᱱᱟ᱾ ᱵᱷᱟᱨᱚᱛ ᱫᱤᱥᱚᱢ ᱨᱮ ᱛᱮᱦᱮᱧᱟᱜ ᱨᱤᱯᱳᱨᱴ ᱞᱮᱠᱟᱛᱮ 2,00,019 ᱡᱚᱱᱟ ᱠᱳᱨᱳᱱᱟ ᱨᱳᱜᱤ ᱠᱚ ᱦᱩᱭ ᱟᱠᱟᱱᱟ᱾ ᱜᱚᱡ ᱟᱠᱟᱱᱟ ᱠᱚ 6000 ᱠᱷᱚᱱᱟᱜ ᱦᱚᱸ ᱰᱷᱮᱨ ᱦᱚᱲ᱾ ᱛᱚᱵᱮ ᱱᱚᱣᱟ ᱦᱚᱸ ᱨᱟᱹᱥᱠᱟᱹ ᱨᱮᱭᱟᱜ ᱠᱟᱛᱷᱟ ᱠᱟᱱᱟ, 1,04,500 ᱞᱮᱠᱟ ᱦᱚᱲ ᱠᱚ ᱪᱮᱴᱷᱟ ᱨᱩᱣᱟᱹᱲ ᱟᱠᱟᱱᱟ᱾ ᱯᱚᱪᱷᱤᱢ ᱵᱟᱝᱞᱟ ᱟᱞᱚ ᱟᱥᱟᱢ, ᱩᱲᱤᱥᱥᱟ, ᱡᱷᱟᱲᱠᱷᱚᱸᱰ, ᱵᱤᱦᱟᱨ ᱮᱢᱟᱱ ᱥᱟᱱᱛᱟᱲ ᱠᱚ ᱜᱤᱨᱟᱹᱵᱟᱥᱮᱫ ᱠᱟᱱ ᱯᱚᱱᱚᱛ ᱠᱚ ᱢᱩᱫᱽᱨᱮ ᱯᱚᱪᱷᱤᱢ ᱵᱟᱝᱞᱟ ᱨᱮ ᱡᱚᱛᱚᱢ ᱠᱷᱚᱱ ᱰᱷᱮᱨ, ᱢᱮᱱᱫᱚ 6168 ᱡᱚᱱᱟ ᱨᱩᱜᱤ ᱢᱮᱱᱟᱜ ᱟᱠᱟᱫ ᱠᱚᱣᱟ᱾ ᱜᱚᱡ ᱟᱠᱟᱱᱟ ᱠᱚ 273 ᱡᱚᱱᱟ᱾ ᱚᱱᱟ ᱛᱟᱭᱚᱢ ᱵᱤᱦᱟᱨ, ᱵᱤᱦᱟᱨ ᱨᱮᱫᱚ 4000 ᱪᱮᱛᱟᱱ ᱠᱳᱨᱳᱱᱟ ᱨᱩᱜᱤ, ᱜᱚᱡ ᱟᱠᱟᱱᱟ ᱠᱚ 27 ᱡᱚᱱᱟ᱾ ᱡᱷᱟᱲᱠᱷᱚᱸᱰ ᱯᱚᱱᱚᱛ ᱨᱮ ᱠᱳᱨᱳᱱᱟ ᱨᱩᱜᱤ ᱠᱚᱣᱟᱜ ᱞᱮᱠᱷᱟ 700 ᱞᱮᱠᱟ, ᱜᱚᱡ ᱟᱠᱟᱱᱟ ᱠᱚ ᱢᱚᱬᱮ ᱡᱚᱱᱟ᱾ ᱩᱲᱤᱥᱥᱟ ᱯᱚᱱᱚᱛ ᱨᱮ 2200 ᱠᱷᱚᱱᱟᱜ ᱦᱚᱸ ᱰᱷᱮᱨ ᱠᱳᱨᱳᱱᱟ ᱨᱳᱜᱤ, ᱜᱚᱡ ᱟᱠᱟᱱᱟ ᱠᱚ ᱮᱭᱟᱭ ᱡᱚᱱᱟ᱾ ᱞᱚᱠᱰᱟᱣᱩᱱ ᱚᱠᱛᱮ ᱫᱤᱥᱚᱢ ᱨᱮᱭᱟᱜ ᱡᱩᱫᱟᱹ ᱡᱩᱫᱟᱹ ᱱᱟᱠᱷᱟ ᱠᱷᱚᱱ ᱫᱟᱬᱟᱱ ᱱᱟᱞᱦᱟ ᱡᱚᱝ ᱦᱚᱲᱟᱜ ᱟᱯᱱᱟᱨ ᱯᱚᱱᱚᱛ ᱛᱮ ᱨᱩᱣᱟᱹᱲ ᱫᱚ ᱞᱮᱛᱟᱲ ᱠᱟᱱᱟ᱾ ᱡᱩᱫᱟᱹ ᱡᱩᱫᱟᱹ ᱯᱚᱱᱚᱛ ᱠᱚ ᱨᱮᱞ ᱴᱷᱮᱱ 321 ᱜᱚᱴᱟᱝ ᱨᱮᱞ ᱜᱟᱹᱰᱤ ᱪᱟᱞᱟᱣ ᱨᱮᱭᱟᱜ ᱠᱚ ᱱᱮᱦᱚᱨ ᱟᱠᱟᱱᱟ᱾ ᱛᱚᱵᱮ ᱫᱟᱬᱟᱱ ᱱᱟᱞᱦᱟ ᱡᱚᱝ ᱞᱟᱹᱜᱤᱫ ᱥᱨᱚᱢᱤᱠ ᱥᱯᱮᱥᱟᱞ ᱴᱨᱮᱱ ᱫᱚ ᱵᱚᱱᱫᱚ ᱞᱟᱹᱜᱤᱫ ᱠᱩᱨᱩᱢᱩᱴᱩ ᱪᱟᱞᱟᱜ ᱠᱟᱱᱟ ᱢᱮᱱᱛᱮ ᱵᱟᱲᱟᱭ ᱠᱟᱱᱟ᱾ ᱛᱚᱵᱮ ᱨᱮᱞ ᱫᱚᱭ ᱞᱟᱹᱭ ᱟᱠᱟᱫᱟ, ᱡᱟᱦᱟᱸ ᱛᱤᱱᱟᱹᱜ ᱫᱤᱱ ᱞᱟᱹᱠᱛᱤ ᱦᱩᱭᱩᱜᱼᱟ, ᱩᱱᱟᱹᱜ ᱫᱤᱱ ᱜᱮ ᱴᱨᱮᱱ ᱫᱚ ᱪᱟᱞᱟᱣ ᱦᱩᱭᱩᱜᱼᱟ᱾ ᱠᱷᱚᱵᱚᱨ ᱨᱮ ᱵᱟᱲᱟᱭ ᱠᱟᱱᱟ, ᱯᱟᱨᱚᱢᱮᱱ 30 ᱢᱮ ᱥᱤᱸᱜᱟᱹᱲ ᱦᱟᱹᱵᱤᱡ ᱱᱩᱱᱟᱹᱜ ᱜᱟᱱ ᱴᱨᱮᱱ ᱨᱮᱭᱟᱜ ᱞᱟᱹᱠᱛᱤ ᱢᱮᱱᱟᱜᱼᱟ ᱢᱮᱱᱛᱮ ᱵᱟᱲᱟᱭ ᱦᱚᱪᱚ ᱦᱩᱭ ᱠᱟᱱᱟ᱾ 31 ᱢᱮ ᱦᱟᱹᱵᱤᱡ ᱵᱟᱝ ᱨᱮᱦᱚᱸ 4000 ᱨᱮᱞ ᱜᱟᱹᱰᱤ ᱪᱟᱹᱞᱩ ᱞᱮᱱᱟ᱾ 56 ᱞᱟᱠᱷ ᱫᱟᱬᱟᱱ ᱱᱟᱞᱦᱟ ᱡᱚᱝ ᱦᱚᱲ ᱠᱚ ᱨᱩᱣᱟᱹᱲ ᱟᱠᱟᱱᱟ᱾ ᱵᱳᱢᱟ ᱵᱟᱹᱨᱩᱫ ᱥᱟᱢᱵᱟᱣ ᱟᱱᱟᱨᱚᱥ ᱡᱚᱢ ᱦᱚᱪᱚ ᱠᱟᱛᱮ ᱡᱮᱞᱮᱠᱟ ᱵᱷᱟᱵᱽᱛᱮ ᱢᱤᱫ ᱦᱟᱢᱟᱞ ᱦᱚᱲᱢᱚ ᱦᱟᱹᱛᱤ ᱠᱚ ᱜᱚᱡ ᱠᱮᱫᱮᱭᱟ, ᱚᱱᱟ ᱨᱮᱭᱟᱜ ᱠᱚᱰᱨᱟ ᱵᱤᱨᱳᱫᱷ ᱪᱟᱞᱟᱜ ᱠᱟᱱᱟ᱾ ᱠᱷᱮᱞᱣᱟᱲ, ᱥᱤᱞᱯᱚᱯᱚᱛᱤ ᱥᱟᱶᱛᱮ ᱥᱟᱱᱟᱢ ᱠᱚᱜᱮ ᱢᱤᱫ ᱟᱲᱟᱝ ᱛᱮᱠᱚ ᱫᱟᱹᱵᱤ ᱟᱠᱟᱫᱟ, ᱫᱳᱥᱤ ᱦᱚᱲ ᱠᱚ ᱠᱚᱴᱟᱵ ᱵᱟᱪᱷᱟᱣ ᱠᱟᱛᱮ ᱥᱟᱥᱮᱛ ᱮᱢᱟ ᱠᱚ ᱦᱩᱭᱩᱜᱼᱟ᱾ ᱠᱷᱚᱵᱚᱨ ᱨᱮ ᱵᱟᱲᱟᱭ ᱠᱟᱱᱟ, ᱯᱟᱨᱚᱢᱮᱱ ᱪᱟᱸᱫᱚ ᱨᱮᱭᱟᱜ 27 ᱢᱟᱹᱦᱤᱛ ᱦᱤᱞᱳᱜ ᱠᱮᱨᱟᱞᱟ ᱯᱚᱱᱚᱛ ᱨᱮᱭᱟᱜ ᱢᱟᱞᱟᱯᱯᱩᱨᱚᱢ ᱨᱮ ᱢᱤᱫ ᱦᱟᱢᱟᱞ ᱦᱚᱲᱢᱚ ᱦᱟᱹᱛᱤᱭᱟᱜ ᱢᱚᱪᱟ ᱨᱮ ᱵᱳᱢᱟ ᱴᱷᱩᱥᱟᱹ ᱟᱱᱟᱨᱚᱥ ᱠᱚ ᱛᱩᱵᱮᱫ ᱟᱫᱮᱭᱟ᱾ ᱢᱟᱹᱱᱢᱤ ᱯᱟᱹᱛᱭᱟᱹᱣ ᱛᱮ ᱡᱚᱢ ᱦᱚᱸᱭ ᱡᱚᱢ ᱞᱮᱫᱟ, ᱢᱮᱱᱠᱷᱟᱱ ᱚᱱᱟ ᱫᱚ ᱢᱚᱪᱟ ᱨᱮ ᱚᱴᱮᱡ ᱮᱱᱟ᱾ ᱞᱟᱡ ᱨᱮᱱ ᱜᱤᱫᱟᱹᱨ ᱨᱩᱠᱷᱤᱭᱟᱹ ᱞᱟᱹᱜᱤᱫ ᱛᱮ ᱩᱱᱤ ᱫᱚ ᱯᱩᱠᱷᱨᱤ ᱵᱷᱤᱛᱨᱤ ᱨᱮᱦᱚᱸᱭ ᱵᱚᱞᱚ ᱞᱮᱱᱟ, ᱢᱮᱱᱠᱷᱟᱱ ᱚᱸᱰᱮ ᱜᱮ ᱩᱱᱤ ᱫᱚᱭ ᱜᱚᱡ ᱮᱱᱟ᱾ ᱚᱸᱰᱮᱱ ᱢᱩᱠᱷᱭᱟᱹ ᱢᱚᱱᱛᱨᱤ ᱯᱤᱱᱨᱟᱭ ᱵᱤᱡᱚᱭᱚᱱ ᱫᱩᱥᱤ ᱠᱚ ᱠᱚᱴᱟᱵ ᱵᱟᱪᱷᱟᱣ ᱠᱟᱛᱮ ᱠᱚᱰᱨᱟ ᱥᱟᱥᱮᱛ ᱮᱢᱟ ᱠᱚ ᱨᱮᱭᱟᱜ ᱟᱥᱮ ᱮᱢ ᱟᱠᱟᱱᱟ, ᱡᱩᱫᱤ ᱪᱚᱝ ᱱᱤᱛ ᱦᱚᱸ ᱚᱠᱚᱭ ᱦᱚᱸ ᱟᱹᱣᱨᱤ ᱠᱚ ᱜᱨᱮᱯᱛᱟᱨ ᱠᱚᱣᱟ᱾ ᱠᱳᱨᱳᱱᱟ ᱟᱡᱟᱨ ᱨᱮᱭ ᱯᱟᱲᱟᱣ ᱟᱠᱟᱱᱟ ᱫᱤᱥᱚᱢ ᱨᱮᱱ ᱫᱩᱜ ᱫᱟᱨᱟᱢ ᱥᱩᱛᱨᱮᱛ ᱚᱡᱚᱭ ᱠᱩᱢᱟᱨ᱾ ᱦᱟᱞᱮ ᱜᱮ ᱱᱚᱢᱩᱱᱟ ᱵᱤᱰᱟᱹᱣ ᱨᱮ ᱩᱱᱤᱭᱟᱜ ᱦᱚᱲᱢᱚ ᱨᱮ ᱨᱤᱯᱳᱨᱴ ᱯᱚᱡᱤᱴᱤᱵᱷ ᱧᱟᱢ ᱟᱠᱟᱱᱟ᱾ ᱩᱱᱤ ᱠᱳᱨᱳᱱᱟ ᱟᱡᱟᱨ ᱨᱮᱭ ᱯᱟᱲᱟᱣ ᱮᱱ ᱠᱷᱟᱱ ᱠᱷᱚᱡᱽ ᱛᱚᱞᱟᱥ ᱦᱟᱛᱟᱣ ᱦᱩᱭᱩᱜ ᱠᱟᱱᱟ, ᱚᱠᱚᱭ ᱴᱷᱮᱱ ᱠᱷᱚᱱ ᱚᱱᱟ ᱟᱡᱟᱨ ᱫᱚ ᱩᱪᱟᱹᱲ ᱮᱱᱟ᱾ ᱠᱷᱚᱵᱚᱨ ᱞᱮᱠᱟᱛᱮ ᱵᱟᱲᱟᱭ ᱠᱟᱱᱟ, ᱚᱡᱚᱭ ᱵᱟᱹᱵᱩᱣᱟᱜ ᱦᱚᱲᱢᱚ ᱱᱤᱛ ᱫᱚ ᱱᱟᱯᱟᱭ ᱜᱮᱛᱟᱭᱟ᱾ ᱩᱱᱤ ᱫᱚ ᱦᱳᱢ ᱠᱳᱣᱟᱨᱟᱱᱴᱟᱭᱤᱱ ᱨᱮ ᱢᱮᱱᱟᱭᱟ᱾ ᱞᱟᱹᱭ ᱛᱚᱨᱟ ᱞᱮᱠ ᱠᱟᱱᱟ, ᱚᱱᱟ ᱚᱯᱷᱤᱥ ᱨᱮᱱ ᱠᱟᱹᱢᱤ ᱠᱟᱱ 35 ᱡᱚᱱ ᱚᱯᱷᱤᱥᱟᱨ ᱜᱮ ᱦᱳᱢ ᱠᱳᱣᱟᱨᱟᱱᱴᱟᱭᱤᱱ ᱨᱮᱠᱚ ᱵᱷᱮᱡᱟ ᱟᱠᱟᱫ ᱠᱚᱣᱟ᱾ ᱠᱳᱨᱳᱱᱟ ᱪᱷᱟᱨᱟᱣ ᱠᱷᱟᱹᱛᱤᱨ ᱛᱷᱩᱠᱟᱹᱢ ᱫᱚᱦᱚ ᱦᱩᱭ ᱞᱮᱱᱟ ᱯᱚᱪᱷᱤᱢ ᱵᱟᱝᱞᱟ ᱩᱪᱪᱚ ᱢᱟᱫᱽᱫᱷᱚᱢᱤᱠ ᱨᱮᱭᱟᱜ ᱯᱷᱟᱭᱱᱮᱞ ᱵᱤᱱᱤᱰ᱾ ᱥᱮᱪᱮᱫ ᱰᱤᱯᱟᱨᱴᱢᱮᱱᱴ ᱢᱚᱱᱛᱨᱤ ᱯᱟᱨᱛᱷᱚ ᱪᱚᱴᱴᱳᱯᱟᱫᱽᱫᱷᱟᱭ ᱞᱟᱹᱭ ᱞᱮᱫᱟ, ᱚᱱᱟ ᱥᱟᱨᱮᱡ ᱵᱤᱱᱤᱰ ᱫᱚ ᱡᱩᱱ ᱪᱟᱸᱫᱚ ᱨᱮᱭᱟᱜ ᱫᱟᱨᱟᱭ ᱠᱟᱱ 29, ᱡᱩᱞᱟᱭ ᱨᱮᱭᱟᱜ 2 ᱟᱨ 6 ᱢᱟᱹᱦᱤᱛ ᱦᱤᱞᱳᱜ ᱦᱩᱭᱩᱜᱼᱟ, ᱢᱮᱱᱠᱷᱟᱱ ᱚᱱᱟ ᱱᱮᱰᱟ ᱦᱚᱸ ᱵᱚᱫᱚᱞ ᱠᱟᱛᱮ ᱢᱟᱱᱚᱛᱟᱱ ᱢᱚᱱᱛᱨᱤ ᱫᱚᱭ ᱞᱟᱹᱭ ᱠᱟᱫᱟ, 29 ᱡᱩᱱ ᱫᱚ ᱵᱤᱱᱤᱰ ᱫᱚ ᱵᱟᱝ ᱦᱩᱭᱩᱜᱼᱟ᱾ ᱢᱮᱱᱠᱷᱟᱱ ᱪᱮᱫᱟᱜ? ᱪᱮᱫᱟᱜ ᱚᱱᱟ ᱱᱮᱰᱟ ᱢᱟᱦᱟ ᱵᱚᱫᱚᱞ ᱮᱱᱟ? ᱠᱮᱱᱫᱨᱚ ᱥᱚᱨᱠᱟᱨ ᱮ ᱩᱪᱷᱟᱹᱱ ᱟᱠᱟᱫᱟ, ᱠᱚᱱᱴᱮᱱᱢᱮᱱᱴ ᱡᱳᱱ ᱮᱞᱟᱠᱟ ᱨᱮ ᱞᱚᱠᱰᱟᱣᱩᱱ ᱪᱟᱞᱟᱜᱼᱟ 30 ᱡᱩᱱ ᱦᱟᱹᱵᱤᱡ᱾ ᱚᱱᱟᱛᱮ 29 ᱢᱟᱹᱦᱤᱛ ᱦᱤᱞᱳᱜ ᱵᱤᱱᱤᱰ ᱦᱩᱭ ᱞᱮᱱᱠᱷᱟᱱ ᱯᱟᱹᱴᱷᱩᱣᱟᱹ ᱠᱚᱣᱟᱜ ᱚᱥᱩᱵᱤᱫᱷᱟ ᱦᱩᱭᱩᱜᱼᱟ᱾ ᱚᱱᱟᱛᱮ ᱵᱚᱫᱚᱞ ᱟᱠᱟᱱ ᱱᱮᱰᱟ ᱢᱟᱦᱟ ᱜᱮ ᱢᱟᱹᱱ ᱮ ᱮᱢᱟᱫᱟ ᱥᱚᱨᱠᱟᱨ᱾ ᱟᱨ ᱚᱱᱠᱟ ᱞᱮᱠᱟᱜᱮ ᱵᱤᱱᱤᱰ ᱦᱟᱛᱟᱣ ᱠᱟᱹᱢᱤ ᱦᱚᱨᱟ ᱦᱚᱸ ᱩᱪᱷᱟᱹᱱ ᱥᱚᱫᱚᱨ ᱠᱟᱫᱟᱭ ᱥᱚᱝᱥᱚᱫ᱾ 2 ᱡᱩᱞᱟᱭ ᱫᱚ ᱦᱩᱭᱩᱜᱼᱟ ᱮᱰᱩᱠᱮᱥᱚᱱ, ᱯᱷᱤᱡᱤᱠᱥ, ᱱᱤᱭᱩᱴᱨᱤᱥᱚᱱ, ᱮᱠᱟᱣᱩᱱᱴᱮᱱᱥᱤ᱾ 6 ᱡᱩᱞᱟᱭ ᱦᱤᱞᱳᱜ ᱠᱮᱢᱮᱥᱴᱨᱤ, ᱥᱚᱝᱥᱠᱨᱤᱛ, ᱤᱠᱳᱱᱚᱢᱤᱠᱥ, ᱡᱟᱨᱱᱟᱞᱤᱡᱚᱢ ᱮᱱᱰ ᱢᱟᱥ ᱠᱚᱢᱭᱩᱱᱤᱠᱮᱥᱚᱱ, ᱯᱟᱹᱨᱥᱤ, ᱟᱨᱵᱤ ᱟᱨ ᱯᱷᱚᱨᱟᱥᱤ᱾ 8 ᱡᱩᱞᱟᱭ ᱦᱤᱞᱳᱜ ᱚᱛᱱᱚᱜ, ᱥᱴᱮᱴᱤᱥᱴᱤᱠ, ᱠᱚᱥᱴᱤᱝ and taxation, home management and family resource management ᱮᱢᱟᱱᱟᱜ ᱥᱟᱛᱟᱢ ᱠᱚ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱱᱚᱝᱠᱟ ᱜᱮ ᱫᱮᱥ ᱫᱤᱥᱚᱢ ᱨᱮᱭᱟᱜ ᱠᱷᱚᱵᱚᱨ ᱯᱮ ᱧᱟᱢ ᱞᱟᱹᱜᱤᱫ ᱠᱷᱟᱱ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ᱾